ᱦᱳᱭ, ᱟᱫᱚ ᱱᱚᱜᱼᱚᱭ ᱡᱮ 12 ᱫᱤᱱ ᱨᱮᱭᱟᱜ ᱢᱤᱫᱴᱮᱡ ᱴᱩᱨ ᱡᱟᱦᱟᱸ ᱦᱩᱭᱱᱟ, ᱟᱨ ᱱᱚᱣᱟ ᱴᱩᱨ ᱛᱟᱞᱟᱛᱮ ᱮᱠᱫᱚᱢ ᱡᱟ ᱜᱟᱞᱢᱟᱨᱟᱣ ᱦᱩᱭᱱᱟ ᱢᱤᱴᱤᱝ ᱛᱟᱞᱟᱛᱮ, ᱡᱟ ᱵᱤᱪᱟᱹᱨ ᱞᱟᱹᱭᱱᱟ, ᱚᱱᱟ ᱢᱟ ᱵᱮᱥ ᱵᱤᱪᱟᱹᱨ ᱞᱟᱹᱭᱮᱱ ᱜᱮᱭᱟ᱾ ᱮᱱᱛᱮ ᱨᱮᱦᱚᱸ ᱚᱱᱟ ᱠᱷᱚᱱᱟᱜ ᱯᱟᱨᱥᱚᱱᱟᱞᱤ ᱵᱷᱟᱵᱽ ᱠᱟᱛᱮ ᱠᱤᱪᱷᱩ ᱠᱤᱪᱷᱩ ᱞᱤᱰᱟᱨ ᱠᱚ ᱥᱟᱞᱟᱜ ᱧᱟᱯᱟᱢ ᱠᱟᱛᱮ, ᱟᱪᱪᱷᱟ ᱜᱚᱢᱠᱮ, ᱱᱚᱜᱼᱚᱭ ᱡᱮ ᱢᱤᱴᱤᱝ ᱦᱩᱭᱱᱟ, ᱱᱚᱣᱟ ᱪᱮᱫ ᱞᱮᱠᱟ ᱦᱩᱭᱱᱟ? ᱢᱮᱠᱥᱤᱢᱟᱢ ᱡᱟᱭᱜᱟ ᱨᱮᱜᱮ ᱵᱷᱟᱜᱮ ᱜᱮᱠᱚ ᱞᱟᱹᱭ ᱠᱟᱱᱟ, ᱢᱮᱱᱠᱷᱟᱱ ᱵᱟᱸᱠᱩᱲᱟ, ᱢᱮᱫᱤᱱᱤᱯᱩᱨ ᱟᱨ ᱡᱷᱟᱲᱜᱨᱟᱢ, ᱚᱱᱟ ᱯᱮᱭᱟ ᱡᱮᱞᱟ ᱨᱮᱱ ᱯᱟᱵᱽᱞᱤᱠ ᱥᱟᱞᱟᱜ ᱡᱟᱦᱟᱸ ᱨᱚᱲ ᱜᱟᱞᱢᱟᱨᱟᱣ ᱠᱟᱛᱮ ᱡᱟᱦᱟᱸ ᱵᱟᱰᱟᱭ ᱧᱟᱢᱚᱜ ᱠᱟᱱᱟ, ᱩᱱᱠᱩ ᱫᱚ ᱱᱚᱜᱼᱚ ᱱᱚᱰᱮ ᱵᱮᱥᱤ ᱠᱟᱛᱷᱟ ᱠᱚ ᱞᱟᱹᱭ ᱠᱟᱱᱟ ᱡᱮ ᱟᱵᱚᱨᱮᱱ ᱞᱤᱰᱟᱨ ᱜᱮ ᱵᱟᱠᱚ ᱴᱷᱤᱠᱚᱜ ᱠᱟᱱᱟ᱾ ᱱᱩᱠᱩ ᱠᱚ ᱢᱤᱫ ᱞᱮᱱᱠᱷᱟᱱ ᱜᱮᱛᱚ ᱟᱵᱚ ᱞᱟᱜᱮ ᱛᱮᱵᱚ ᱡᱤᱛᱠᱟᱹᱨ ᱫᱟᱲᱮᱭᱟᱜᱼᱟ᱾ ᱟᱫᱚ ᱟᱵᱚ ᱪᱮᱫ ᱞᱮᱠᱟᱨᱮ ᱵᱟᱵᱚ ᱢᱤᱫ ᱫᱟᱲᱮᱭᱟᱜ ᱠᱟᱱᱟ? ᱱᱚᱣᱟ ᱫᱚ ᱦᱟᱸᱜ ᱯᱟᱨᱥᱚᱱᱟᱞᱤ ᱵᱷᱟᱵᱽ ᱠᱟᱛᱮ ᱱᱚᱣᱟ ᱩᱱᱠᱩ ᱚᱱᱟ ᱠᱟᱛᱷᱟ ᱠᱚ ᱞᱟᱹᱭ ᱠᱟᱱᱟ ᱢᱤᱫ ᱵᱟᱨ ᱦᱚᱲ᱾ ᱟᱫᱚ ᱩᱱᱠᱩ ᱥᱟᱞᱟᱜ ᱚᱱᱟ ᱯᱟᱨᱥᱚᱱᱟᱞᱤ ᱵᱷᱟᱵᱽ ᱠᱟᱛᱮ ᱜᱟᱞᱢᱟᱨᱟᱣ ᱠᱟᱛᱮ ᱠᱚᱢ ᱥᱚᱢᱚᱭ ᱵᱷᱤᱛᱤᱨ ᱛᱮ ᱡᱟᱦᱟᱸ ᱩᱱᱠᱩ ᱞᱟᱹᱭ ᱦᱩᱭᱩᱜ ᱠᱟᱱᱟ, ᱫᱮᱠᱷᱚ, ᱟᱵᱚ ᱫᱚ ᱱᱚᱰᱮ ᱫᱚ ᱱᱚᱜᱼᱚᱭ ᱡᱮ ᱡᱟᱦᱟᱸ ᱠᱟᱛᱷᱟ ᱟᱯᱮ ᱯᱮ ᱢᱮᱱ ᱠᱟᱱᱟ, ᱞᱤᱰᱟᱨ ᱵᱟᱠᱚ ᱴᱷᱤᱠᱚᱜ ᱠᱟᱱᱟ᱾ ᱟᱫᱚ ᱱᱚᱰᱮ ᱥᱟᱵ ᱠᱟᱢ ᱢᱤᱢᱤᱫ ᱜᱚᱴᱟᱝ ᱟᱵᱚᱨᱮᱱ ᱰᱟᱠᱛᱟᱨ ᱠᱟᱱᱟ ᱠᱚ, ᱠᱮ ᱫᱚ ᱵᱚᱦᱚᱜ ᱦᱟᱹᱥᱩ ᱨᱮᱱ, ᱠᱮ ᱫᱚ ᱞᱟᱡ ᱦᱟᱹᱥᱩ ᱨᱮᱱ, ᱠᱮ ᱫᱚ ᱠᱤᱰᱱᱤ ᱨᱮᱱ, ᱚᱱᱠᱟ ᱠᱟᱛᱮ ᱵᱨᱮᱱ ᱨᱮᱱ, ᱢᱟᱱᱮ ᱯᱩᱱᱭᱟ ᱰᱟᱠᱛᱟᱨ ᱥᱟᱵ ᱢᱮᱱᱟᱜ ᱠᱚᱣᱟ, ᱯᱩᱱᱭᱟ ᱰᱟᱠᱛᱟᱨ ᱯᱩᱱ ᱨᱚᱠᱚᱢᱟᱜ ᱨᱮᱱ ᱥᱯᱮᱥᱟᱞᱤᱥᱴ ᱠᱟᱱᱟ ᱠᱚ᱾ ᱟᱫᱚ ᱱᱩᱜᱼᱩ ᱱᱩᱠᱩ ᱯᱩᱱᱭᱟ ᱥᱯᱮᱥᱟᱞᱤᱥᱴ ᱡᱩᱫᱤ ᱢᱮᱛᱟ ᱠᱚᱣᱟ ᱢᱤᱫ ᱜᱮ ᱨᱟᱱ ᱠᱚᱯᱮ, ᱛᱟᱦᱞᱮ ᱩᱱᱠᱩ ᱵᱟᱠᱚ ᱫᱟᱲᱮᱭᱟᱜᱼᱟ᱾ ᱟᱨ ᱟᱵᱚᱣᱟᱜ ᱡᱟᱦᱟᱸ ᱨᱳᱜᱽ ᱛᱟᱵᱚ, ᱤᱧ ᱥᱟᱵ ᱠᱟᱢ ᱞᱟᱡ ᱦᱟᱹᱥᱩᱧ ᱠᱟᱱᱟ ᱟᱨ ᱵᱚᱦᱚᱜ ᱦᱟᱹᱥᱩ ᱰᱟᱠᱛᱟᱨ ᱴᱷᱮᱡ ᱡᱩᱫᱤᱧ ᱪᱟᱞᱟᱜᱼᱟ, ᱛᱟᱦᱞᱮ ᱠᱷᱟᱡ ᱫᱚ ᱠᱤᱱᱛᱩ ᱤᱧᱟᱹᱜ ᱞᱟᱡ ᱦᱟᱹᱥᱩ ᱫᱚ ᱵᱟᱭ ᱵᱮᱥᱚᱜᱼᱟ᱾ ᱟᱫᱚ ᱚᱱᱟ ᱞᱮᱠᱟᱛᱮ ᱡᱩᱫᱤ ᱟᱵᱚ ᱱᱚᱜᱼᱚᱭ ᱟᱵᱚᱣᱟᱜ ᱨᱮᱸᱜᱮᱡ ᱪᱮᱫ ᱠᱟᱱᱟ, ᱯᱟᱵᱽᱞᱤᱠᱟᱜ ᱨᱮᱸᱜᱮᱡ ᱪᱮᱫ ᱠᱟᱱᱟ, ᱟᱵᱚ ᱡᱩᱫᱤ ᱱᱚᱰᱮ ᱵᱷᱟᱥᱟ ᱵᱟᱧᱪᱟᱣ ᱠᱟᱱ ᱛᱟᱵᱚᱱᱟ ᱨᱮᱸᱜᱮᱡ, ᱫᱷᱚᱨᱚᱢ ᱵᱟᱧᱪᱟᱣ ᱠᱟᱱ ᱛᱟᱵᱚᱱᱟ ᱨᱮᱸᱜᱮᱡ, ᱠᱩᱲᱵᱤ ᱟᱞᱚ ᱠᱚ ᱟᱹᱫᱤᱵᱟᱹᱥᱤᱜ ᱢᱟ ᱱᱚᱣᱟ ᱠᱟᱱ ᱛᱟᱵᱚᱱᱟ ᱨᱮᱸᱜᱮᱡ, ᱚᱱᱟ ᱨᱮᱸᱜᱮᱡ ᱡᱩᱫᱤ ᱟᱵᱚ ᱵᱚ ᱢᱮᱴᱟᱣᱟ, ᱛᱟᱦᱚᱞᱮ ᱠᱷᱟᱱ ᱱᱚᱣᱟ ᱨᱮᱱ ᱚᱠᱚᱭᱴᱟᱜ ᱠᱟᱱᱟᱭ ᱰᱟᱠᱛᱟᱨ, ᱩᱱᱤ ᱴᱷᱮᱡ ᱠᱤᱱᱛᱩ ᱟᱵᱚ ᱪᱟᱞᱟᱜ ᱞᱟᱜᱟᱣ ᱵᱚᱱᱟ᱾ ᱱᱤᱛ ᱟᱞᱮᱭᱟᱜ ᱵᱤᱪᱟᱹᱨ ᱛᱟᱞᱟᱛᱮ, ᱥᱮᱸᱜᱮᱞ ᱚᱵᱷᱤᱡᱟᱱᱟᱜ ᱵᱤᱪᱟᱹᱨ ᱛᱟᱞᱟᱛᱮ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱥᱟᱞᱠᱷᱟᱱ ᱢᱩᱨᱢᱩᱣᱟᱜ ᱵᱤᱪᱟᱹᱨ ᱫᱚ ᱱᱩᱭ ᱟᱵᱚᱣᱟᱜ ᱱᱚᱣᱟ ᱨᱮᱸᱜᱮᱡ ᱮ ᱢᱮᱴᱟᱣ ᱫᱟᱲᱮᱭᱟᱜᱼᱟ᱾ ᱱᱚᱣᱟ ᱨᱳᱜᱽ ᱨᱮᱱ ᱰᱟᱠᱛᱟᱨ ᱫᱚ ᱥᱟᱞᱠᱷᱟᱱ ᱢᱩᱨᱢᱩ ᱠᱟᱱᱟᱭ᱾ ᱟᱫᱚ ᱦᱚᱸᱜᱼᱚ ᱱᱚᱝᱠᱟ ᱡᱩᱫᱤ ᱟᱵᱚ ᱵᱮᱥ ᱥᱟᱺᱦᱤᱡ ᱟᱯᱱᱟᱨ ᱵᱷᱤᱛᱤᱨ ᱨᱮᱦᱚᱸ ᱵᱚ ᱱᱚᱣᱟ ᱵᱚ ᱵᱤᱪᱟᱹᱨᱟ ᱟᱨ ᱱᱩᱠᱩ ᱞᱤᱰᱟᱨ ᱵᱚ ᱵᱟᱪᱷᱟᱣ ᱩᱰᱩᱝ ᱠᱚᱣᱟ, ᱚᱠᱚᱭᱴᱟᱜ ᱴᱷᱤᱠᱟ, ᱛᱟᱦᱚᱞᱮ ᱠᱷᱟᱡ ᱟᱵᱚ ᱡᱤᱛᱠᱟᱹᱨ ᱫᱟᱲᱮᱭᱟᱜᱼᱟ ᱵᱚ᱾ ᱟᱵᱚ ᱫᱚ ᱪᱮᱛᱟᱱ ᱥᱮᱫ ᱜᱮ ᱱᱩᱠᱩ ᱞᱤᱰᱟᱨ ᱜᱮᱵᱚ ᱫᱳᱥ ᱠᱚᱣᱟ᱾ ᱡᱚᱱᱛᱟ ᱦᱚᱸ ᱱᱚᱣᱟ ᱵᱟᱵᱚ ᱵᱤᱪᱟᱹᱨᱟ ᱞᱟᱛᱟᱨ ᱥᱛᱚᱨ ᱨᱮᱱ᱾ ᱟᱵᱚ ᱦᱚᱸᱛᱚ ᱩᱱᱤ ᱪᱮᱛᱟᱱᱤᱡ ᱡᱮᱢᱚᱱ ᱫᱳᱥᱤ ᱠᱟᱱᱟ, ᱟᱵᱚ ᱦᱚᱸᱛᱚ ᱚᱱᱠᱟ ᱫᱳᱥᱤ ᱠᱟᱱᱟ ᱵᱚ᱾ ᱩᱱᱤ ᱫᱚ ᱴᱟᱠᱟ ᱛᱮ ᱟᱹᱠᱷᱨᱤᱧᱚᱜ ᱠᱟᱱᱟ ᱪᱮᱛᱟᱱ ᱥᱮᱫ ᱢᱤᱫ ᱵᱟᱨᱭᱟ ᱞᱤᱰᱟᱨ ᱠᱚᱫᱚ, ᱟᱵᱚ ᱡᱚᱱᱛᱟ ᱫᱚ ᱵᱟᱹᱴᱤ ᱦᱟᱺᱰᱤ ᱛᱮᱵᱚ ᱟᱹᱠᱷᱨᱤᱧᱚᱜ ᱠᱟᱱᱟ᱾ ᱟᱫᱚ ᱦᱚᱸᱜᱼᱚ ᱱᱟ ᱡᱤᱱᱤᱥ ᱟᱯᱮ ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱨᱮᱸᱜᱮᱡ ᱫᱚ ᱪᱮᱫ ᱠᱟᱱᱟ? ᱚᱱᱟ ᱨᱮᱸᱜᱮᱡ ᱢᱮᱴᱟᱣ ᱞᱟᱹᱜᱤᱫ ᱛᱮ ᱚᱠᱚᱭᱮ ᱫᱟᱲᱮᱭᱟᱜᱼᱟ, ᱩᱱᱤ ᱯᱟᱸᱡᱟᱭ ᱫᱚᱨᱠᱟᱨ ᱠᱟᱱᱟ᱾ ᱚᱱᱟ ᱟᱵᱚ ᱠᱤᱱᱛᱩ ᱡᱚᱛᱚ ᱦᱚᱲ ᱵᱤᱪᱟᱹᱨ ᱛᱟᱵᱚᱱ ᱯᱮ ᱟᱨ ᱱᱚᱣᱟ ᱛᱮᱵᱚ ᱡᱩᱢᱤᱫ ᱫᱟᱲᱮᱭᱟᱜᱼᱟ᱾ ᱟᱫᱚ ᱱᱚᱝᱠᱟ ᱦᱩᱰᱤᱧ ᱠᱟᱛᱷᱟ ᱛᱮ ᱡᱚᱠᱷᱚᱱᱤᱧ ᱞᱟᱹᱭ ᱟᱫᱮᱭᱟ, ᱩᱱᱤ ᱦᱚᱸ ᱛᱚᱠᱷᱚᱱᱮ ᱵᱩᱡᱷᱟᱹᱣ ᱠᱮᱫᱟ, ᱵᱟᱝᱟ, ᱱᱚᱣᱟ ᱴᱷᱤᱠ ᱡᱤᱱᱤᱥ ᱠᱟᱱ ᱜᱮᱭᱟ᱾ ᱱᱚᱣᱟ ᱟᱹᱰᱤ ᱵᱮᱥ ᱠᱚ ᱵᱩᱡᱷᱟᱹᱣ ᱠᱮᱜᱼᱟ᱾ ᱟᱨ ᱚᱱᱠᱟᱜᱮ ᱛᱟᱞᱟ ᱛᱟᱞᱟᱨᱮ ᱟᱛᱳ ᱴᱚᱞᱟ ᱨᱮ ᱤᱧᱟᱹᱜ ᱵᱤᱪᱟᱹᱨ ᱫᱚᱭ ᱞᱟᱹᱭ ᱠᱟᱱᱟ, ᱮᱴᱟᱜ ᱞᱟᱦᱟᱛᱮ ᱢᱟᱲᱟᱝ ᱨᱮᱦᱚᱸ ᱡᱟᱦᱟᱸ ᱤᱧ ᱟᱛᱳ ᱯᱟᱨᱥᱳᱱᱟᱞᱤ ᱵᱷᱟᱵᱽ ᱠᱟᱛᱮ ᱡᱟᱦᱟᱸᱧ ᱫᱟᱬᱟ ᱟᱠᱟᱫᱼᱟ, ᱚᱱᱟ ᱠᱚᱨᱮ ᱦᱚᱸ ᱡᱟᱦᱟᱸ ᱠᱟᱛᱮ ᱡᱚᱱᱚᱜᱚᱱᱟᱜ ᱥᱟᱲᱟ ᱫᱚ ᱢᱮᱱᱟᱜᱼᱟ, ᱡᱚᱱᱚᱜᱚᱱ ᱠᱚ ᱟᱸᱡᱚᱢᱟ᱾ ᱦᱳᱭᱛᱳ ᱛᱟᱞᱟ ᱛᱟᱞᱟᱨᱮ ᱚᱱᱮᱧ ᱢᱮᱱ ᱠᱮᱫ, ᱮᱴᱟᱜ ᱮᱴᱟᱜ ᱨᱟᱡᱽᱱᱳᱭᱛᱤᱠ ᱫᱚᱞ ᱦᱩᱭᱩᱜ, ᱥᱚᱝᱜᱚᱴᱷᱚᱱ ᱦᱩᱭᱩᱜ, ᱠᱤᱪᱷᱩ ᱠᱚ ᱛᱟᱦᱮᱱ ᱜᱮᱭᱟ, ᱯᱨᱚᱥᱱᱚ ᱠᱚ ᱨᱟᱠᱟᱵ ᱜᱮᱭᱟ᱾ ᱢᱤᱫ ᱦᱤᱥᱟᱹᱵ ᱛᱮᱫᱚ ᱯᱨᱚᱥᱱᱚ ᱨᱟᱠᱟᱵ ᱫᱚ ᱟᱹᱰᱤ ᱵᱮᱥ ᱠᱟᱱᱟ, ᱠᱟᱨᱚᱱ ᱚᱱᱟ ᱯᱨᱚᱥᱱᱚ ᱛᱮ ᱟᱹᱰᱤ ᱦᱚᱲ ᱟᱸᱫᱷᱟ ᱠᱟᱛᱮ ᱢᱮᱱᱟᱜ ᱠᱚᱣᱟ᱾ ᱚᱱᱟ ᱨᱮᱭᱟᱜ ᱡᱚᱵᱟᱵ ᱡᱩᱫᱤ ᱚᱱᱟ ᱛᱟᱞᱟᱨᱮᱢ ᱞᱟᱹᱭᱟ, ᱛᱟᱦᱚᱞᱮ ᱠᱷᱟᱱ ᱥᱟᱸᱜᱮ ᱦᱚᱲ ᱡᱟᱦᱟᱸ ᱟᱸᱫᱷᱟ ᱠᱟᱛᱮ ᱦᱮᱱᱟᱜ ᱠᱚᱣᱟ, ᱩᱱᱠᱩ ᱦᱚᱸ ᱚᱸᱰᱮ ᱠᱷᱚᱱᱟᱜ ᱩᱱᱠᱩᱣᱟᱜ ᱫᱷᱟᱸᱫᱟ ᱪᱟᱵᱟᱜᱼᱟ᱾ ᱚᱱᱟ ᱞᱮᱠᱟᱛᱮ ᱯᱨᱚᱥᱱᱚ ᱫᱚ ᱦᱮᱡ ᱠᱟᱛᱮ ᱩᱱᱠᱩ ᱥᱚᱣᱟᱞ ᱡᱚᱵᱟᱵ ᱮᱢ ᱫᱚᱨᱠᱟᱨ ᱠᱟᱱᱟ᱾ ᱛᱚᱵᱮ ᱯᱨᱚᱛᱷᱚᱢ ᱫᱚ ᱟᱵᱚᱣᱟᱜ ᱵᱤᱪᱟᱹᱨ, ᱚᱱᱟᱜᱮ ᱟᱵᱚ ᱠᱤᱱᱛᱩ ᱵᱚ ᱞᱟᱹᱭᱟ᱾ ᱟᱵᱚ ᱥᱮᱫ ᱠᱷᱚᱱᱟᱜ ᱡᱮᱢᱚᱱ ᱵᱤᱛᱚᱨᱠᱚ ᱛᱚ ᱚᱱᱠᱟ ᱟᱞᱚ ᱨᱟᱠᱟᱵ ᱦᱤᱡᱩᱜ ᱢᱟ, ᱚᱱᱠᱟ ᱵᱚ ᱵᱤᱪᱟᱹᱨ ᱵᱚ ᱞᱟᱹᱭ ᱞᱮᱠᱷᱟᱱ ᱜᱮ ᱠᱤᱱᱛᱩ ᱟᱵᱚ ᱵᱚ ᱞᱟᱦᱟ ᱪᱟᱞᱟᱜᱼᱟ᱾ ᱟᱠᱚ ᱥᱮᱫ ᱠᱷᱚᱱᱟᱜ ᱚᱱᱟ ᱠᱟᱛᱷᱟ ᱫᱚ ᱦᱤᱡᱩᱜ ᱠᱷᱟᱡ ᱦᱮᱡ ᱪᱚ, ᱚᱱᱟ ᱨᱮᱭᱟᱜ ᱡᱚᱵᱟᱵ ᱤᱧᱤᱧ ᱮᱢᱟ᱾ ᱢᱮᱱᱠᱷᱟᱱ ᱤᱧ ᱥᱮᱫ ᱠᱷᱚᱱᱟᱜ, ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱱᱩᱭᱟᱜ ᱫᱚ ᱯᱩᱨᱟᱹ ᱚᱱᱟ ᱟᱭᱰᱤᱭᱳᱞᱚᱡᱤ ᱦᱤᱥᱟᱹᱵ ᱛᱮ ᱡᱟᱦᱟᱸ ᱞᱮᱠᱟᱱᱟᱜ ᱠᱟᱹᱢᱤ ᱠᱟᱱ ᱛᱟᱭᱟ, ᱚᱱᱟᱭ ᱟᱡ ᱮ ᱞᱟᱹᱭᱟ᱾ ᱱᱤᱭᱟᱹ ᱜᱮ ᱢᱟ ᱤᱧ ᱯᱟᱦᱴᱟ ᱥᱮᱫ ᱠᱷᱚᱱᱟᱜ ᱠᱷᱟᱴᱚ ᱢᱟᱪᱷᱟ ᱛᱮᱦᱮᱧ ᱫᱚ ᱱᱤᱭᱟᱹ ᱱᱚᱣᱟ ᱵᱤᱪᱟᱹᱨ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾